One, two, three, five. ᱥᱟᱹᱜᱩᱱ ᱵᱟᱯᱞᱟ ᱢᱟᱦᱟ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱛᱤᱠᱤᱱ᱾ ᱦᱳᱭ, ᱥᱮᱛᱟᱜ ᱠᱷᱚᱱ ᱫᱚ ᱵᱟᱝᱟ, ᱮᱠᱪᱩᱭᱮᱞᱤ ᱱᱚᱣᱟ ᱫᱚ ᱛᱤᱠᱤᱱ ᱠᱷᱚᱱ ᱜᱮ ᱵᱞᱚᱜ ᱮᱛᱚᱦᱚᱵᱮᱜᱼᱟ ᱞᱤᱧ᱾ ᱟᱨ ᱟᱹᱞᱤᱧ ᱥᱟᱶᱛᱮ ᱦᱚᱸ ᱱᱟᱣᱟ ᱢᱮᱢᱵᱟᱨ ᱦᱮᱡ ᱟᱠᱟᱱᱟᱭ, ᱩᱱᱤ ᱦᱚᱸ ᱱᱮᱛᱟᱨ ᱫᱤᱱ ᱵᱞᱚᱜ ᱮᱛᱚᱦᱚᱵᱟᱭ᱾ ᱮ ᱢᱤᱫ ᱥᱟᱹᱜᱩᱱ ᱥᱮᱛᱟᱜ᱾ ᱥᱟᱹᱜᱩᱱ ᱥᱮᱛᱟᱜ ᱫᱚ ᱵᱟᱝᱟ, ᱥᱟᱹᱜᱩᱱ ᱛᱤᱠᱤᱱ᱾ ᱩᱱᱤ ᱞᱟᱹᱜᱤᱫ ᱫᱚ ᱥᱟᱹᱜᱩᱱ ᱥᱮᱛᱟᱜ ᱜᱮ, ᱩᱱᱤ ᱱᱤᱛᱚᱜ ᱜᱮ ᱵᱮᱨᱮᱫ ᱟᱠᱟᱱᱟᱭ, 2 ᱜᱷᱚᱱᱴᱟ ᱞᱟᱦᱟ ᱨᱮᱜᱮ᱾ ᱦᱳᱭ, ᱟᱨ ᱛᱷᱟᱢᱵᱱᱮᱞ ᱟᱨ ᱴᱟᱭᱴᱮᱞ ᱧᱮᱞ ᱠᱟᱛᱮ ᱚᱞᱨᱮᱰᱤ ᱵᱩᱡᱷᱟᱹᱣ ᱫᱟᱲᱮ ᱠᱟᱜ ᱯᱮ ᱛᱮᱦᱮᱧ ᱪᱮᱫ ᱥᱯᱮᱥᱟᱞ ᱰᱮ᱾ ᱦᱳᱭ᱾ ᱛᱮᱦᱮᱧ ᱫᱚ ᱟᱹᱞᱤᱧᱟᱜ ᱵᱟᱯᱞᱟ ᱢᱟᱦᱟ᱾ ᱦᱳᱭ, ᱮᱠᱫᱚᱢ᱾ ᱱᱚᱣᱟ ᱫᱚ 50᱾ 50? ᱧᱮᱞ ᱯᱮ ᱛᱚ, 5 ᱥᱮᱨᱢᱟ ᱠᱟᱴᱟ ᱠᱟᱛᱮ 50 ᱞᱟᱹᱭᱮᱜᱼᱟᱭ᱾ ᱛᱚ, 5 ᱥᱮᱨᱢᱟ ᱠᱟᱴᱟ ᱠᱮᱜᱼᱟ ᱞᱤᱧ, ᱱᱚᱣᱟ ᱫᱚ 5 ᱥᱮᱨᱢᱟ ᱨᱮᱱᱟᱜ ᱵᱟᱯᱞᱟ ᱢᱟᱦᱟ ᱠᱟᱱᱟ᱾ ᱦᱳᱭ᱾ ᱛᱚ, ᱵᱟᱨ ᱥᱮᱨᱢᱟ ᱵᱟᱹᱞᱤᱧ ᱪᱟᱞᱟᱣ ᱠᱟᱱᱟᱞᱤᱧ, ᱵᱟᱝᱠᱷᱟᱱ ᱢᱟᱱᱮ ᱯᱨᱚᱛᱛᱮᱠ ᱡᱟᱭᱜᱟ ᱜᱮ ᱪᱟᱞᱟᱜ ᱜᱮᱭᱟᱞᱤᱧ ᱫᱟᱬᱟᱱ, ᱦᱟᱱᱛᱮ ᱱᱟᱛᱮ᱾ ᱚᱱᱟ ᱢᱮᱛᱟᱭ ᱛᱟᱦᱮᱱ ᱠᱚ ᱡᱮ ᱱᱩᱭ ᱡᱩᱫᱤ ᱵᱟᱭ ᱛᱟᱦᱮᱸ ᱠᱚᱜᱼᱟ, ᱟᱹᱵᱤᱱ ᱫᱚ ᱨᱩᱢ ᱨᱮᱫᱚ ᱵᱟᱹᱵᱤᱱ ᱛᱟᱦᱮᱸ ᱠᱚᱜᱼᱟ, ᱚᱠᱟ ᱪᱚ ᱚᱠᱟᱨᱮ ᱯᱚᱪᱚᱡ ᱠᱚᱜᱼᱟ ᱞᱤᱧ᱾ ᱦᱳᱭ, ᱢᱟᱲᱟᱝ ᱫᱷᱟᱣ ᱢᱟ ᱰᱩᱵᱞᱟᱜᱩᱲᱤ ᱥᱮᱱ ᱞᱮᱱ ᱛᱟᱦᱮᱱᱟᱞᱤᱧ᱾ ᱟᱫᱚ ᱱᱤᱭᱟᱹ ᱵᱟᱨ ᱫᱚ ᱵᱟᱹᱞᱤᱧ ᱥᱮᱱ ᱟᱠᱟᱱᱟᱞᱤᱧ ᱱᱟ, ᱥᱮᱱᱚᱜ ᱟᱹᱞᱤᱧ ᱱᱟᱦᱟᱜ ᱠᱟᱹᱴᱤᱡ ᱵᱤᱴᱤ ᱥᱮᱬᱟ ᱞᱮᱠᱷᱟᱱ ᱜᱮ᱾ ᱟᱨ ᱥᱳᱱᱟ ᱫᱚ ᱠᱟᱹᱴᱤᱡ ᱯᱞᱮᱱ ᱞᱮᱜᱼᱟᱭ, ᱞᱟᱹᱭᱮᱜᱼᱟᱭ, "ᱪᱚᱞᱚ ᱨᱮᱥᱴᱩᱨᱮᱱᱴ ᱠᱚᱨᱮ ᱪᱟᱞᱟᱜ ᱟᱞᱟᱝ, ᱡᱚᱢ ᱟᱹᱜᱩᱭᱟᱞᱟᱝ", ᱚᱱᱟ ᱦᱚᱸ ᱤᱧ ᱠᱟᱹᱴᱤᱡ ᱨᱤᱥᱠ ᱜᱮ ᱵᱩᱡᱷᱟᱹᱣ ᱠᱤᱧ᱾ ᱟᱫᱚ ᱞᱟᱹᱭ ᱠᱤᱧ ᱛᱟᱦᱮᱱᱚᱜ ᱱᱤᱭᱟᱹ ᱥᱮᱨᱢᱟ ᱫᱚ, ᱟᱨ 5-6 ᱢᱟᱥ ᱯᱚᱨᱮ ᱡᱩᱫᱤ ᱠᱮᱴᱮᱡ ᱠᱷᱟᱱ ᱪᱟᱞᱟᱜ ᱟᱹᱞᱤᱧ ᱱᱟᱦᱟᱜ, ᱵᱟᱝᱠᱷᱟᱱ ᱫᱚ ᱢᱤᱫ ᱥᱮᱨᱢᱟ ᱯᱚᱨᱮ ᱪᱟᱞᱟᱜ ᱟᱹᱞᱤᱧ ᱱᱟᱦᱟᱜ ᱡᱟᱦᱟᱸ ᱥᱮᱱ ᱜᱮ᱾ ᱟᱪᱪᱷᱟ᱾ ᱱᱤᱛᱚᱜ ᱢᱟ ᱚᱠᱴᱳᱵᱚᱨ, ᱱᱚᱵᱷᱮᱢᱵᱚᱨ, ᱰᱤᱥᱮᱢᱵᱚᱨ, ᱡᱟᱱᱩᱣᱟᱨᱤ ᱟᱹᱞᱤᱧ ᱵᱟᱨ ᱦᱚᱲᱟᱜ, ᱢᱟᱱᱮ ᱟᱢ ᱚᱠᱟ ᱪᱟᱞᱟᱣ ᱫᱟᱲᱮᱭᱟᱜᱼᱟᱢ, ᱠᱷᱟᱹᱞᱤ ᱱᱚᱣᱟ ᱛᱟᱦᱮᱸ ᱫᱚᱨᱠᱟᱨ᱾ ᱦᱳᱭ᱾ ᱢᱟᱱᱮ ᱯᱨᱚᱛᱛᱮᱠ ᱪᱟᱸᱫᱚ ᱯᱤᱪᱷᱤ ᱜᱮ ᱢᱤᱫᱴᱟᱝ ᱠᱟᱛᱮ ᱥᱯᱮᱥᱟᱞ ᱰᱮ᱾ ᱦᱳᱭ᱾ ᱛᱚ ᱛᱮᱦᱮᱧ ᱚᱲᱟᱜ ᱨᱮᱜᱮ ᱠᱟᱹᱴᱤᱡ ᱪᱩᱞᱩᱝ ᱵᱮᱱᱟᱣ ᱟᱭᱳᱡᱚᱱ ᱟᱠᱟᱫ ᱞᱤᱧ ᱱᱟᱦᱟᱜ᱾ ᱦᱩᱰᱤᱧ ᱥᱮ ᱢᱤᱫᱴᱤᱡ, ᱚᱠᱚᱭ ᱦᱚᱸ ᱵᱟᱹᱞᱤᱧ ᱱᱮᱣᱛᱟ ᱟᱠᱟᱫ ᱠᱚᱣᱟᱞᱤᱧ, ᱡᱮᱦᱮᱛᱩ ᱩᱱᱠᱩᱣᱟᱜ ᱦᱚᱲᱢᱚ ᱦᱚᱸ ᱠᱷᱟᱨᱟᱯ ᱢᱮᱱᱟᱜ ᱛᱟᱠᱚᱣᱟ᱾ ᱟᱨ ᱤᱧ ᱜᱮ ᱠᱷᱟᱨᱟᱯ ᱟᱠᱟᱫ ᱠᱚᱣᱟᱧ᱾ ᱚᱱᱟ ᱠᱷᱟᱹᱛᱤᱨ ᱦᱩᱰᱤᱧ ᱥᱮ ᱪᱮᱫ ᱦᱚᱸ ᱡᱟᱹᱥᱛᱤ ᱵᱟᱹᱞᱤᱧ ᱚᱨᱜᱟᱱᱟᱭᱤᱡ ᱮᱜᱼᱟ ᱞᱤᱧ᱾ ᱩᱱᱠᱩ ᱛᱟᱦᱮᱸ ᱞᱮᱱᱠᱷᱟᱱ ᱦᱚᱭᱛᱳ ᱠᱟᱹᱴᱤᱡ ᱪᱩᱞᱩᱝ ᱡᱳᱨᱥᱳᱨ ᱠᱚᱨᱟᱣ ᱠᱮᱭᱟ ᱞᱤᱧ᱾ ᱟᱫᱚ ᱦᱩᱰᱤᱧ ᱥᱟ ᱯᱨᱳᱜᱨᱟᱢ ᱮᱜᱼᱟ ᱞᱤᱧ ᱱᱩᱭ ᱥᱟᱞᱟᱜ ᱜᱮ᱾ ᱱᱤᱭᱟᱹ ᱫᱷᱟᱣ ᱫᱚ ᱟᱞᱮ ᱯᱮ ᱦᱚᱲ ᱜᱮ᱾ ᱦᱳᱭ, ᱠᱟᱨᱚᱱ ᱢᱟᱨᱟᱝ ᱤᱧ ᱵᱷᱟᱜᱽᱱᱟᱧ ᱠᱚᱲᱟ ᱦᱚᱸ ᱵᱟᱹᱱᱩᱭᱟ᱾ ᱦᱳᱭ, ᱩᱱᱤ ᱦᱚᱸ ᱵᱟᱹᱪᱩᱜ ᱮᱭᱟ, ᱩᱱᱤ ᱦᱚᱸ ᱪᱟᱞᱟᱣ ᱠᱟᱱᱟ ᱟᱹᱛᱩ ᱥᱮᱱ, ᱦᱩᱰᱤᱧᱟᱜ ᱦᱚᱲᱢᱚ ᱠᱷᱟᱨᱟᱯ᱾ ᱦᱚᱲᱢᱚ ᱠᱷᱟᱨᱟᱯ᱾ ᱛᱚ ᱚᱱᱟ ᱠᱷᱟᱹᱛᱤᱨ ᱛᱮ ᱟᱞᱮ ᱯᱮ ᱦᱚᱲ ᱛᱮ᱾ ᱵᱟᱵᱟ ᱛᱟᱹᱠᱤᱱᱟᱜ ᱢᱟ ᱠᱟᱹᱢᱤ ᱦᱚᱸ ᱢᱮᱱᱟᱜᱼᱟ, ᱟᱨ ᱟᱭᱳ ᱮᱠᱞᱟ ᱩᱱᱤ ᱵᱟᱭ ᱦᱤᱡᱩᱜᱼᱟ, ᱩᱱᱤ ᱵᱟᱵᱟ ᱪᱷᱟᱲᱟ ᱠᱟᱛᱮ ᱵᱟᱭ ᱦᱤᱡᱩᱜᱼᱟ᱾ ᱦᱳᱭ᱾ ᱟᱹᱞᱤᱧ ᱜᱮ ᱪᱚᱞᱚ, ᱱᱤᱭᱟᱹ ᱡᱟᱠᱷᱟ ᱫᱚ ᱚᱠᱚᱭ ᱦᱚᱸ ᱵᱟᱹᱞᱤᱧ ᱢᱮᱛᱟ ᱠᱚᱣᱟ ᱞᱤᱧ, ᱱᱮᱣᱛᱟ ᱚᱠᱚᱭ ᱦᱚᱸ ᱵᱟᱝᱟ, ᱟᱨ ᱠᱳᱞᱠᱟᱛᱟ ᱠᱷᱚᱱ ᱢᱟ ᱚᱠᱚᱭ ᱵᱟᱠᱚ ᱦᱮᱡ ᱫᱟᱲᱮᱭᱟᱜᱼᱟ ᱠᱚ᱾ ᱦᱳᱭ᱾ ᱟᱫᱚ ᱛᱚ ᱱᱤᱭᱟᱹ ᱡᱟᱠᱷᱟ ᱫᱚ ᱟᱹᱞᱤᱧ ᱜᱮ, ᱟᱨ ᱟᱞᱚᱯᱮ ᱟᱹᱲᱤᱥᱚᱜᱼᱟ᱾ ᱛᱚ ᱪᱚᱞᱚ, ᱱᱚᱣᱟ ᱵᱷᱤᱰᱤᱭᱳ ᱫᱚ ᱱᱚᱰᱮ ᱠᱷᱚᱱ ᱜᱮ ᱱᱟᱜ ᱠᱚᱱᱴᱤᱱᱤᱭᱩ ᱟᱹᱞᱤᱧ, ᱟᱥᱟᱭᱟᱹᱧ ᱱᱚᱣᱟ ᱵᱷᱤᱰᱤᱭᱳ ᱠᱩᱥᱤᱭᱟᱜ ᱯᱮ᱾ ᱛᱚ ᱪᱮᱫ ᱪᱮᱫ ᱪᱤᱠᱟᱹᱭ ᱟᱹᱞᱤᱧ ᱫᱮᱠᱷᱟᱭ ᱯᱮ᱾ ᱦᱤᱞᱟᱹ ᱦᱚᱸ ᱧᱮᱞ ᱛᱟᱵᱚᱱ ᱯᱮ, ᱠᱟᱹᱢᱤ ᱫᱚ ᱢᱟᱱᱮ ᱠᱟᱹᱢᱤ ᱜᱮᱭᱟ᱾ ᱦᱳᱭ, ᱟᱨᱚ ᱟᱹᱰᱤ ᱜᱟᱱ ᱠᱤᱪᱷᱩ ᱠᱚᱨᱟᱣ ᱦᱩᱭ ᱟᱠᱟᱫ ᱤᱧ, ᱢᱟᱱᱮ ᱥᱮᱛᱟᱜ ᱯᱟᱭᱟᱨ ᱨᱮ ᱡᱚᱜ ᱦᱩᱭ ᱠᱤ, ᱵᱤᱴᱤᱭᱟᱜ ᱞᱩᱜᱽᱲᱤ, ᱱᱩᱭᱟᱜ ᱞᱩᱜᱽᱲᱤ, ᱤᱧᱟᱜ ᱞᱩᱜᱽᱲᱤ, ᱵᱟᱨ ᱦᱚᱲ ᱢᱟᱱᱮ ᱡᱚᱛᱚ ᱥᱟᱯᱷᱟ ᱦᱩᱭ ᱟᱠᱟᱫ ᱤᱧ᱾ ᱠᱤᱱᱛᱩ ᱚᱱᱟ ᱴᱟᱭᱤᱢ ᱨᱮ ᱛᱚ ᱥᱟᱡ ᱥᱟᱯᱲᱟᱣ ᱵᱟᱹᱞᱤᱧ ᱛᱟᱦᱮᱸ ᱞᱮᱱᱟ ᱞᱤᱧ᱾ ᱟᱫᱚ ᱟᱜᱮ ᱠᱟᱹᱢᱤ ᱧᱮᱞ ᱠᱮᱜᱼᱟ ᱞᱤᱧ, ᱡᱩᱫᱤ ᱵᱷᱤᱰᱤᱭᱳ ᱠᱮᱭᱟ ᱞᱤᱧ, ᱤᱧ ᱫᱚ ᱰᱮᱨᱤ ᱠᱚᱜᱼᱟ ᱞᱤᱧ᱾ ᱟᱨ ᱛᱮᱦᱮᱧ ᱵᱷᱟᱹᱵᱤ ᱠᱮᱜᱼᱟ ᱞᱤᱧ ᱠᱟᱹᱴᱤᱡ ᱪᱩᱞᱩᱝ ᱪᱚᱸᱫᱟ ᱵᱟᱥᱟᱝ ᱠᱚ ᱢᱮᱱᱟᱜᱼᱟ, ᱟᱹᱞᱤᱧ ᱜᱮ ᱟᱠᱟ ᱛᱷᱚᱲᱟ ᱪᱚᱸᱫᱟ ᱡᱚᱠᱷᱟ ᱜᱮ ᱫᱮᱠᱷᱟᱭ ᱜᱮ᱾ ᱫᱮᱞᱮ ᱠᱟᱹᱴᱤᱡ ᱪᱩᱞᱩᱝ ᱢᱮᱱᱮᱡ ᱫᱟᱲᱮᱭᱟᱜᱼᱟ᱾ ᱦᱳᱭ᱾ ᱟᱨ ᱵᱟᱠᱷᱟᱱ ᱡᱷᱚᱛᱚ ᱜᱚᱲᱵᱚᱲ ᱛᱟᱹᱞᱤᱧᱟ᱾ ᱛᱚ ᱱᱚᱜᱼᱚᱭ ᱱᱚᱰᱮ ᱢᱟ ᱠᱟᱹᱢᱤ ᱪᱟᱹᱞᱩ ᱠᱟᱱ, ᱟᱨ ᱛᱮᱦᱮᱧᱟᱜ ᱥᱯᱮᱥᱟᱞ ᱢᱮᱱᱩ ᱰᱟᱱ ᱴᱟᱱᱟ, ᱪᱮᱫ ᱢᱟᱥᱮ ᱞᱟᱹᱭ ᱛᱟᱵᱚᱱ ᱯᱮᱥᱮ? ᱦᱳᱭ, ᱴᱷᱤᱠ ᱜᱮ ᱜᱮᱥ ᱟᱠᱟᱫ ᱯᱮ, ᱱᱚᱣᱟ ᱫᱚ ᱦᱩᱭᱩᱜ ᱠᱟᱱᱟ ᱢᱮᱨᱚᱢ ᱡᱤᱞ᱾ ᱟᱨ ᱢᱮᱨᱚᱢ ᱡᱤᱞ ᱞᱟᱹᱜᱤᱫ ᱡᱷᱚᱛᱚ ᱯᱨᱤᱯᱟᱨᱮᱥᱚᱱ ᱠᱟᱛᱮ ᱜᱮ ᱫᱚᱦᱚ ᱠᱟᱹᱧ, ᱱᱚᱜᱼᱚᱭ ᱢᱚᱥᱞᱟ ᱠᱚ, ᱯᱮᱸᱭᱟᱡᱽ ᱠᱚ, ᱡᱷᱚᱛᱚ ᱨᱮᱰᱤ ᱠᱟᱛᱮ ᱜᱮ ᱫᱚᱦᱚ ᱠᱟᱹᱧ᱾ ᱱᱤᱛᱚᱜ ᱱᱚᱜᱼᱚᱭ ᱵᱮᱱᱟᱣ ᱞᱟᱹᱜᱤᱫ ᱠᱟᱱᱟ᱾ ᱟᱨ ᱱᱚᱜᱼᱚᱭ ᱱᱚᱣᱟ ᱫᱚ ᱦᱩᱭᱩᱜ ᱠᱟᱱᱟ ᱟᱜᱟᱨᱳ ᱨᱮᱱᱟᱜ, ᱠᱤᱪᱷᱩ ᱫᱤᱱ ᱞᱟᱦᱟ ᱨᱮᱜᱮ ᱦᱟᱛᱟᱣ ᱟᱠᱟᱫ ᱞᱤᱧ᱾ ᱟᱹᱰᱤ ᱪᱚᱨᱚᱠ ᱜᱮ ᱢᱟᱱᱮ ᱦᱩᱭᱩᱜ ᱠᱟᱱᱟ ᱪᱚᱸᱫᱟ᱾ ᱟᱨ ᱛᱮᱦᱮᱧ ᱥᱯᱮᱥᱟᱞ ᱰᱮ ᱨᱮ ᱥᱯᱮᱥᱟᱞ ᱵᱷᱟᱵᱮ ᱡᱩᱫᱤ ᱵᱟᱝ ᱪᱚᱸᱫᱟᱧ ᱛᱟᱦᱞᱮ ᱪᱮᱫ ᱦᱩᱭᱱᱟ? ᱚᱱᱟ ᱠᱷᱟᱹᱛᱤᱨ ᱛᱮ ᱥᱯᱮᱥᱟᱞ ᱠᱷᱟᱹᱛᱤᱨ ᱛᱮ ᱛᱮᱦᱮᱧ ᱩᱰᱩᱠ ᱟᱠᱟᱫ ᱞᱤᱧ᱾ ᱟᱨ ᱫᱟᱠᱟ ᱚᱞᱨᱮᱰᱤ ᱵᱟᱹᱭᱥᱟᱹᱣ ᱦᱩᱭ ᱟᱠᱟᱫ ᱞᱤᱧ ᱦᱟᱸᱜ᱾ ᱛᱚ ᱪᱚᱞᱚ ᱯᱷᱟᱴᱟᱯᱷᱟᱴ ᱠᱟᱹᱴᱤᱡ ᱪᱩᱞᱩᱝ ᱪᱚᱸᱫᱟᱭᱟᱹᱧ ᱟᱨ ᱫᱮᱠᱷᱟᱭ ᱯᱮ ᱠᱟᱹᱴᱤᱡ ᱠᱟᱹᱴᱤᱡ᱾ ᱟᱨ ᱱᱚᱣᱟ ᱧᱮᱞ ᱯᱮ, ᱱᱚᱜᱼᱚ ᱱᱟ ᱠᱟᱴ ᱟᱹᱰᱤ ᱪᱚᱨᱚᱠ ᱧᱮᱞ ᱦᱚᱸ ᱧᱮᱞᱚᱜ ᱠᱟᱱᱟ, ᱟᱹᱰᱤ ᱪᱚᱨᱚᱠ᱾ ᱦᱳᱭ᱾ ᱢᱟᱱᱮ ᱤᱭᱩᱡᱽ ᱞᱟᱹᱜᱤᱫ ᱦᱚᱸ ᱯᱩᱨᱟᱹ ᱱᱚᱝᱠᱟ ᱰᱷᱟᱠᱟᱭ ᱯᱮ᱾ ᱮᱭ, ᱪᱮᱫ ᱱᱚᱣᱟ ᱫᱚ? ᱱᱚᱣᱟ ᱫᱚ ᱦᱟᱱᱟ, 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 ᱮᱭ ᱥᱮ᱾ ᱚᱱᱟ ᱜᱮ ᱞᱟᱹᱭ ᱤᱧ᱾ ᱱᱚᱣᱟ᱾ ᱮᱠᱪᱩᱭᱮᱞᱤ ᱱᱚᱣᱟ ᱟᱹᱰᱤ ᱪᱚᱨᱚᱠ ᱥᱢᱩᱛᱷ ᱟᱨ ᱠᱤᱭᱩᱴ ᱧᱮᱞᱚᱜ ᱠᱟᱱᱟ᱾ ᱦᱳᱭ᱾ ᱫᱷᱟᱨᱟᱭ ᱯᱮ᱾ ᱵᱟᱥ, ᱱᱤᱛᱚᱜ ᱠᱟᱹᱢᱤ ᱵᱟᱲᱟᱭ ᱛᱮ ᱠᱟᱱᱟ᱾ ᱵᱟᱝ, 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 ᱱᱤᱛᱚᱜ ᱫᱟᱜ ᱫᱩᱞ ᱟᱠᱟᱱᱟ᱾ ᱱᱚᱣᱟ ᱨᱮ ᱚᱸᱰᱮ ᱥᱩᱱᱩᱢ ᱮᱢ ᱠᱟᱹᱧ ᱟᱨ ᱱᱚᱣᱟ ᱨᱮ ᱫᱟᱜ ᱢᱮᱱᱟᱜᱼᱟ᱾ ᱱᱤᱛᱚᱜ ᱜᱮ ᱪᱷᱮᱨ ᱪᱷᱮᱨ ᱦᱚᱪᱚᱭᱟ ᱱᱟᱦᱟᱜ᱾ ᱠᱟᱹᱢᱤ ᱵᱟᱲᱟᱭᱟ ᱱᱟᱦᱟᱜ᱾ ᱛᱚ ᱱᱚᱜᱼᱚᱭ ᱪᱚᱸᱫᱟ ᱞᱟᱹᱜᱤᱫ ᱠᱟᱹᱴᱤᱡ ᱠᱟᱹᱴᱤᱡ ᱠᱟᱛᱮ᱾ ᱦᱳᱭ᱾ ᱟᱨ ᱪᱚᱸᱫᱟᱭ ᱢᱮ᱾ ᱦᱳᱭ᱾ ᱟᱢ ᱠᱟᱹᱴᱤᱡ ᱠᱟᱹᱴᱤᱡ ᱦᱩᱰᱤᱧ ᱥᱟ ᱨᱮᱥᱤᱯᱤ, ᱨᱮᱥᱤᱯᱤ ᱢᱟ ᱮᱠᱪᱩᱭᱮᱞᱤ ᱱᱩᱭ ᱟᱹᱰᱤ ᱫᱤᱱ ᱠᱷᱚᱱ ᱢᱮᱛᱟᱭ ᱠᱟᱱᱟ ᱠᱚ, ᱦᱚᱲ ᱦᱚᱸ ᱢᱮᱛᱟᱭ ᱠᱟᱱᱟ ᱠᱚ, ᱤᱧ ᱦᱚᱸ ᱢᱮᱛᱟᱭ ᱠᱟᱹᱱᱟᱹᱧ ᱡᱮ ᱪᱮᱱᱮᱞ ᱠᱷᱩᱞᱟᱹᱣ ᱢᱮ, ᱫᱮᱞᱮ ᱚᱱᱟ ᱵᱟᱦᱟᱱᱟ ᱨᱮ ᱡᱚᱢᱟᱜ ᱦᱚᱸ ᱧᱟᱢᱤᱧ᱾ ᱟᱫᱚ ᱯᱩᱨᱟᱹᱯᱩᱨᱤ ᱢᱟ ᱵᱟᱭ ᱫᱮᱠᱷᱟ ᱫᱟᱲᱮᱭᱟᱜ ᱠᱟᱱᱟ᱾ ᱛᱚ ᱪᱚᱞᱚ᱾ ᱠᱟᱹᱴᱤᱡ ᱠᱟᱹᱴᱤᱡ ᱫᱮᱠᱷᱟᱭ ᱯᱮ ᱱᱟᱦᱟᱜ᱾ ᱫᱮᱠᱷᱟᱣ ᱯᱮᱭᱟ ᱱᱟᱦᱟᱜ᱾ ᱤᱧ ᱫᱚ ᱵᱤᱴᱤ ᱦᱚᱨᱦᱚᱭ ᱞᱟᱹᱜᱤᱫ᱾ ᱴᱷᱤᱠ ᱜᱮᱭᱟ᱾ ᱵᱤᱴᱤ ᱦᱩᱭ ᱯᱚᱨᱮ ᱤᱧ ᱦᱚᱸ ᱵᱤᱴᱤ ᱟᱭᱳ ᱫᱚ ᱢᱟᱱᱟ ᱠᱤᱫᱤᱧ, ᱡᱟᱹᱥᱛᱤ ᱟᱞᱚᱢ, ᱢᱟᱱᱮ, ᱢᱮᱱᱩ ᱛᱮᱭᱟᱨᱟ, ᱡᱮᱛᱤᱠᱮ ᱫᱟᱲᱮᱭᱟᱜ ᱠᱟᱱᱟᱢ ᱠᱚᱢ ᱥᱚᱢ ᱜᱮ ᱵᱮᱱᱟᱣ ᱢᱮ᱾ ᱵᱤᱴᱤ ᱦᱚᱸ ᱴᱟᱭᱤᱢ ᱦᱩᱭᱩᱜ ᱠᱟᱱᱟ, ᱩᱱᱤ ᱢᱚᱡᱽ ᱢᱟ ᱠᱚᱭᱚᱜ ᱞᱟᱹᱭᱟ ᱠᱤ ᱤᱧᱟᱹᱜ ᱧᱩᱛᱩᱢ ᱛᱮ ᱵᱤᱞ ᱯᱷᱟᱲᱟᱭᱮᱫᱼᱟ ᱵᱤᱱ ᱵᱟᱝ? ᱦᱳᱭ, ᱛᱚ ᱱᱚᱣᱟ ᱨᱮ ᱫᱟᱠᱟ ᱢᱮᱱᱟᱜᱼᱟ, ᱫᱟᱠᱟ ᱚᱞᱨᱮᱰᱤ ᱞᱩ ᱠᱟᱹᱧ᱾ ᱟᱨ ᱩᱛᱩ ᱱᱚᱣᱟ᱾ ᱢᱟᱱᱮ ᱱᱚᱝᱠᱟ ᱪᱚᱨᱚᱠ ᱪᱚᱨᱚᱠ ᱠᱚᱲᱦᱟ ᱠᱚ ᱛᱟᱦᱮᱸ ᱞᱮᱠᱷᱟᱱ ᱡᱚᱢ ᱨᱮᱱᱟᱜ ᱥᱤᱵᱤᱞ ᱦᱚᱸ ᱟᱨ ᱢᱤᱫᱴᱮᱡ ᱟᱞᱜᱟ ᱜᱮ ᱪᱟᱨ ᱪᱟᱸᱫ ᱞᱟᱜᱟᱜ ᱜᱮᱭᱟ᱾ ᱵᱟᱥ᱾ ᱵᱚᱱᱫᱚ ᱠᱟᱜ ᱢᱮ᱾ ᱞᱚᱞᱚ ᱜᱮᱭᱟ, ᱦᱳᱭ᱾ ᱯᱟᱯᱟ, ᱤᱧ ᱦᱚᱸ ᱡᱚᱢᱟᱹᱧ᱾ ᱟᱢ ᱦᱚᱸ ᱡᱚᱢᱟᱢ? ᱦᱤᱡᱩᱜ, ᱦᱤᱡᱩᱜ᱾ ᱯᱟᱯᱟ ᱴᱷᱮᱱ ᱦᱤᱡᱩᱜ᱾ ᱤᱧ ᱢᱟ ᱵᱟᱝ ᱧᱮᱞ ᱟᱠᱟᱫ ᱠᱤᱱᱤᱧ ᱱᱚᱝᱠᱟ᱾ ᱟᱢ ᱦᱮᱡ ᱞᱟᱦᱟ ᱨᱮᱫᱚ ᱢᱤᱫ ᱥᱟᱶ ᱛᱮᱜᱮ ᱡᱚᱢᱮᱫ ᱛᱟᱦᱮᱱᱟᱞᱤᱧ᱾ ᱟᱢ ᱠᱟᱹᱴᱤᱡ ᱦᱩᱰᱤᱧ ᱜᱮᱭᱟᱢ, ᱱᱤᱛᱚᱜ ᱨᱟᱜ ᱵᱟᱲᱟᱭᱮᱫ ᱟᱢ, ᱚᱱᱟ ᱠᱷᱟᱹᱛᱤᱨ ᱛᱮ ᱢᱤᱫ ᱥᱟᱶ ᱛᱮ ᱵᱟᱝ ᱜᱟᱱᱚᱜ ᱠᱟᱱᱟ ᱱᱟ᱾ ᱟᱵᱟᱨ ᱡᱚᱠᱷᱚᱱ ᱢᱮᱥᱟ ᱢᱮᱭᱟᱞᱤᱧ ᱱᱟ᱾ ᱟᱵᱟᱨ ᱡᱚᱠᱷᱚᱱ ᱠᱟᱹᱴᱤᱡ ᱥᱮᱬᱟ, ᱢᱟᱱᱮ ᱥᱮᱬᱟ ᱵᱟᱝᱟ, ᱟᱨ ᱠᱤᱪᱷᱩ ᱫᱤᱱ ᱯᱚᱨᱮ ᱯᱮ ᱦᱚᱲ ᱛᱮ ᱡᱚᱢᱟᱵᱚᱱ᱾ ᱞᱚᱞᱚ ᱜᱮᱭᱟ, ᱞᱚᱞᱚ ᱜᱮᱭᱟ᱾ Happy anniversary. ᱱᱤᱡᱮ ᱠᱷᱟᱱ ᱱᱚᱝᱠᱟ ᱜᱮ᱾ Happy anniversary ᱤᱧᱟᱹᱜ ᱯᱟᱦᱴᱟ ᱠᱷᱚᱱᱟᱜ᱾ ᱟᱹᱞᱤᱧ ᱢᱮᱛᱟᱞᱤᱧ ᱢᱮ, ᱦᱮᱯᱤ ᱮᱱᱤᱵᱷᱟᱨᱥᱟᱨᱤ ᱨᱟᱡᱽ᱾ ᱟᱹᱰᱤ ᱦᱩᱰᱤᱧ ᱥᱟ, ᱪᱮᱫ ᱦᱚᱸ ᱚᱱᱠᱟ ᱚᱨᱜᱟᱱᱟᱭᱤᱡᱽ ᱵᱟᱹᱪᱩᱜ᱾ ᱱᱤᱛᱚᱜ ᱛᱚ ᱵᱤᱴᱤ ᱦᱩᱰᱤᱧ ᱜᱮᱭᱟ᱾ ᱛᱚ ᱱᱤᱛᱚᱜ ᱪᱮᱫ ᱦᱚᱸ ᱥᱟᱬᱟᱜᱤᱨᱤ ᱵᱟᱹᱞᱤᱧ ᱠᱚᱨᱟᱭᱟᱞᱤᱧ᱾ ᱡᱚᱛᱚ ᱦᱚᱲ ᱥᱚᱠ ᱨᱮᱜᱮ ᱢᱮᱱᱟᱜ ᱠᱚᱣᱟ᱾ ᱵᱟᱯ ᱨᱮ, ᱡᱚᱛᱚ ᱦᱚᱲ ᱠᱩᱞᱤ ᱠᱟᱱᱟ ᱠᱚ ᱡᱮ ᱟᱢ ᱫᱚ ᱛᱤᱨᱮ ᱵᱷᱤᱰᱤᱭᱳ ᱵᱮᱱᱟᱣᱮᱫᱼᱟ, ᱛᱤᱨᱮ ᱵᱤᱴᱤ ᱥᱟᱢᱵᱲᱟᱭ ᱠᱟᱱᱟ, ᱢᱟᱱᱮ ᱟᱨᱚ ᱠᱟᱹᱢᱤ ᱦᱚᱸ ᱠᱟᱹᱢᱤᱭᱮᱫᱼᱟ᱾ ᱚᱱᱠᱟ ᱛᱮᱜᱮ᱾ ᱩᱱᱤ ᱟᱨᱚ ᱥᱤ ᱥᱮᱠᱥᱚᱱ᱾ ᱦᱳᱭ᱾ ᱱᱚᱨᱢᱟᱞ ᱠᱷᱟᱱ ᱛᱚ ᱤᱧ 3 ᱪᱟᱸᱫᱚ ᱦᱚᱸ ᱢᱟᱱᱮ ᱵᱟᱝ ᱞᱟᱜᱟᱣ ᱠᱚᱜᱼᱟ ᱦᱚᱭᱛᱚ᱾ 15, 20 ᱫᱤᱱ ᱵᱷᱤᱛᱨᱤ ᱜᱮ ᱦᱚᱭᱛᱚ, ᱦᱮᱸ᱾ 1 ᱪᱟᱸᱫᱚ ᱵᱷᱤᱛᱨᱤ ᱜᱮ ᱯᱷᱤᱴ ᱠᱚᱜᱼᱟᱹᱧ᱾ ᱡᱮᱦᱮᱛᱩ ᱥᱤ ᱥᱮᱠᱥᱚᱱ, ᱯᱷᱤᱴ ᱫᱚ ᱯᱷᱤᱴ ᱞᱮᱱᱟᱹᱧ, ᱟᱯᱮ ᱢᱟ ᱧᱮᱞ ᱟᱠᱟᱫ ᱯᱮ ᱵᱷᱤᱰᱤᱭᱳ ᱨᱮ, ᱢᱮᱱᱠᱷᱟᱱ ᱟᱹᱞᱤᱧ ᱜᱮ ᱠᱟᱹᱴᱤᱡ ᱞᱟᱹᱭ ᱠᱤᱧ ᱵᱟᱝᱟ᱾ ᱦᱳᱭ᱾ ᱚᱱᱟ ᱠᱷᱟᱹᱛᱤᱨ ᱛᱮ ᱮᱱᱮᱡ ᱵᱟᱞᱟ ᱵᱷᱤᱰᱤᱭᱳ ᱠᱚᱫᱚ ᱵᱟᱹᱞᱤᱧ ᱵᱮᱱᱟᱣ ᱦᱟᱛᱟᱲᱮᱜᱼᱟ ᱟᱹᱞᱤᱧ ᱱᱟᱦᱟᱜ᱾ ᱱᱤᱛᱚᱜ ᱦᱚᱸ ᱛᱚ ᱵᱟᱹᱞᱤᱧ ᱵᱮᱱᱟᱣᱮᱫᱼᱟ ᱟᱹᱞᱤᱧ᱾ ᱦᱳᱭ᱾ ᱟᱨ ᱠᱟᱹᱴᱤᱡ ᱥᱤᱡᱟᱹ ᱛᱟᱦᱮᱸ ᱞᱮᱱᱟ ᱠᱤ? ᱟᱨ ᱠᱟᱹᱴᱤᱡ ᱥᱤᱡᱟᱹ ᱛᱟᱦᱮᱸ ᱞᱮᱱᱟ ᱥᱮ? ᱦᱮᱸ, ᱴᱷᱤᱠ ᱜᱮᱭᱟ᱾ ᱡᱚᱢ ᱵᱟᱲᱟ ᱞᱮᱜᱮ ᱞᱤᱧ᱾ ᱥᱟᱱᱛᱤ ᱛᱮ ᱡᱚᱢ ᱞᱮᱜᱮ ᱞᱤᱧ᱾ ᱦᱳᱭ᱾ ᱨᱚᱯᱚᱲ ᱞᱮᱠᱷᱟᱱ ᱡᱚᱢ ᱨᱮ ᱢᱚᱱᱮ ᱵᱟᱝ ᱮᱢᱚᱜ ᱜᱮᱭᱟ᱾ ᱠᱚᱱᱥᱮᱱᱴᱨᱮᱴ ᱵᱟᱝ ᱦᱤᱡᱩᱜ ᱠᱟᱱᱟ᱾ ᱟᱨ ᱡᱚᱢ ᱥᱚᱢᱚᱭ ᱡᱟᱹᱥᱛᱤ ᱨᱚᱲ ᱠᱟᱛᱷᱟ ᱦᱚᱸ ᱵᱟᱝᱟ ᱱᱟ᱾ ᱴᱷᱤᱠ ᱜᱮᱭᱟ, ᱡᱚᱢ ᱞᱮᱜᱮ ᱞᱤᱧ, ᱛᱟᱨᱯᱚᱨ ᱟᱵᱟᱨ ᱦᱤᱡᱩᱜ ᱠᱟᱱᱟᱞᱤᱧ ᱦᱟᱸᱜ᱾ ᱮᱠᱫᱚᱢ᱾ ᱴᱩᱠᱴᱩᱠᱤ, ᱴᱮᱱ ᱴᱮᱱᱟ᱾ ᱛᱚ ᱱᱚᱜᱼᱚᱭ ᱱᱤᱛᱚᱜ ᱦᱮᱡ ᱠᱟᱱᱟᱞᱮ ᱪᱷᱟᱫᱽ ᱥᱮᱱ ᱠᱟᱹᱴᱤᱡ ᱫᱟᱬᱟ ᱵᱟᱲᱟ᱾ ᱵᱟᱦᱟᱨ ᱥᱮᱱ ᱢᱟ ᱵᱟᱹᱞᱤᱧ ᱪᱟᱞᱟᱣ ᱫᱟᱲᱮᱭᱟᱜ ᱠᱟᱱᱟᱞᱤᱧ, ᱛᱚ ᱟᱡ ᱵᱟᱵᱟ ᱜᱮ ᱞᱟᱹᱭ ᱠᱮᱫᱟ, "ᱪᱚᱞᱚ ᱠᱟᱹᱴᱤᱡ ᱪᱷᱟᱫᱽ ᱫᱟᱬᱟ ᱤᱫᱤᱭᱟᱞᱟᱝ᱾" ᱦᱮᱸ, ᱩᱱᱤ ᱦᱚᱸ ᱞᱟᱸᱜᱟ ᱪᱟᱵᱟ ᱞᱮᱱᱟ ᱜᱤᱛᱤᱡ ᱜᱤᱛᱤᱡ ᱛᱮ᱾ ᱦᱮᱸ? ᱦᱮᱸ? ᱤᱥ, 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 ᱤᱥ᱾ ᱚᱱᱟ ᱫᱚ ᱪᱮᱫ? ᱚᱱᱟ ᱫᱚ ᱪᱮᱫ? ᱵᱟᱵᱚᱞ᱾ ᱛᱷᱩ ᱛᱷᱩ ᱩᱰᱩᱠᱮᱜᱼᱟ᱾ ᱡᱚᱫᱟ ᱠᱚ, ᱡᱚᱫᱟ ᱠᱚ ᱚᱱᱟ ᱫᱚ᱾ ᱚ, ᱟᱭᱳ᱾ ᱟᱞᱮ ᱦᱚᱴᱚᱨᱚᱜᱼᱟ᱾ ᱵᱟᱥ, ᱵᱟᱥ, ᱵᱟᱥ᱾ ᱦᱚᱴᱚᱨᱚᱜᱼᱟ᱾ ᱦᱳᱭ, ᱠᱟᱹᱴᱤᱡ ᱪᱩᱞᱩᱝ, ᱢᱟᱱᱮ, ᱱᱚᱣᱟ ᱞᱩᱜᱽᱲᱤ ᱠᱚᱦᱚᱸ ᱮᱠᱪᱩᱭᱮᱞᱤ ᱥᱤᱸᱜᱟᱹᱲ ᱵᱮᱲᱟ ᱤᱫᱤᱭᱮᱱᱟ᱾ ᱟᱨ ᱱᱤᱛᱚᱜ ᱜᱮ ᱱᱟᱦᱟᱜ ᱥᱤᱥᱤᱨ ᱱᱟᱦᱟᱜ ᱧᱩᱨᱩᱜᱼᱟ ᱱᱟᱦᱟᱜ᱾ ᱛᱚ, ᱨᱮᱭᱟᱲ ᱱᱟᱦᱟᱜ ᱧᱩᱨᱩᱜ ᱠᱷᱟᱹᱛᱤᱨ ᱛᱮ ᱞᱟᱹᱭ ᱠᱮᱫ, "ᱪᱚᱞᱚ, ᱱᱚᱣᱟ ᱵᱟᱦᱟᱱᱟ ᱨᱮ ᱠᱟᱹᱴᱤᱡ ᱪᱩᱞᱩᱝ ᱪᱮᱛᱟᱱ ᱥᱮᱱ ᱦᱚᱸ ᱪᱚᱞᱚ, ᱫᱟᱬᱟ ᱟᱹᱜᱩ ᱞᱮᱜᱮ ᱞᱤᱧ᱾" ᱟᱨ ᱪᱮᱫ ᱢᱟ, ᱛᱮᱦᱮᱧ ᱢᱟ ᱚᱱᱠᱟ ᱪᱮᱫ ᱦᱚᱸ ᱟᱨ ᱯᱞᱟᱱᱤᱝ ᱢᱟ ᱟᱹᱰᱤ ᱠᱤᱪᱷᱩ ᱛᱟᱦᱮᱱ ᱜᱮᱭᱟ, ᱠᱤᱱᱛᱩ ᱱᱩᱭ ᱜᱮ ᱛᱟᱹᱞᱤᱧ ᱥᱯᱮᱥᱟᱞ ᱯᱨᱟᱭᱳᱨᱤᱴᱤ ᱱᱤᱛᱚᱜ᱾ ᱨᱤᱠᱥ ᱞᱮᱱ ᱠᱷᱟᱱ ᱵᱟᱵᱟ᱾ ᱵᱟᱠᱷᱟᱱ ᱟᱹᱞᱤᱧ ᱥᱚᱠᱛᱚ ᱫᱟᱬᱟᱱ ᱦᱚᱲ ᱯᱟᱹᱴᱤ᱾ ᱯᱩᱭᱥᱟᱹ ᱛᱟᱦᱮᱱ ᱵᱟᱝ ᱛᱟᱦᱮᱱ᱾ ᱪᱟᱞᱟᱜ ᱟᱹᱞᱤᱧ ᱱᱟ ᱠᱤᱪᱷᱩ ᱫᱤᱱ ᱯᱚᱨᱮ᱾ ᱚᱠᱟᱛᱮ ᱪᱟᱞᱟᱜ ᱟᱞᱟᱝ ᱢᱟ? ᱟᱡ ᱵᱟᱵᱟ ᱞᱟᱹᱭᱟ ᱟᱱᱰᱟᱢᱟᱱ ᱪᱟᱞᱟᱜ ᱟᱭ᱾ ᱤᱧ ᱫᱚ ᱢᱮᱛᱟᱭ ᱠᱟᱹᱱᱟᱹᱧ, "ᱵᱟᱝᱟ, ᱢᱤᱫ ᱡᱟᱭᱜᱟ ᱜᱮ ᱟᱱᱰᱟᱢᱟᱱ ᱧᱮᱞ ᱟᱹᱜᱩ ᱠᱟᱹᱧ᱾" ᱟᱡ ᱵᱟᱵᱟ ᱫᱚ ᱟᱱᱰᱟᱢᱟᱱ ᱜᱮ ᱤᱫᱤᱭᱟᱭ, ᱢᱟᱱᱮ ᱩᱱᱟᱹᱜ ᱡᱟᱭᱜᱟ ᱛᱟᱦᱮᱸ ᱛᱩᱞᱩᱡ ᱟᱡ ᱵᱟᱵᱟ ᱫᱚ ᱟᱱᱰᱟᱢᱟᱱ ᱜᱮ ᱫᱟᱬᱟ ᱤᱫᱤᱭᱟᱭ᱾ ᱟᱱᱰᱟᱢᱟᱱ ᱵᱟᱝ ᱪᱟᱞᱟᱜ ᱟᱢ? ᱟᱱᱰᱟᱢᱟᱱ? ᱦᱮᱸ? ᱠᱟᱹᱴᱤᱡ ᱪᱩᱞᱩᱝ ᱵᱟᱹᱜᱤ ᱦᱚᱴᱚ ᱠᱟᱫᱤᱧ ᱟᱡ ᱵᱟᱵᱟ ᱴᱷᱮᱱ, ᱟᱨ ᱟᱡ ᱵᱟᱵᱟ ᱪᱮᱫ ᱠᱚ ᱠᱚᱨᱟᱣ ᱦᱚᱪᱚᱭ ᱠᱟᱱᱟ, ᱮᱠᱥᱟᱨᱥᱟᱭᱤᱡᱽ ᱦᱚᱪᱚᱭ ᱠᱟᱱᱟ᱾ ᱦᱮᱸ, ᱩᱱᱤ ᱞᱟᱹᱭ ᱠᱮᱜᱼᱟᱭ, "ᱤᱧ ᱫᱚ ᱱᱚᱝᱠᱟ ᱵᱟᱝ ᱜᱤᱛᱤᱡ ᱤᱧ, ᱤᱧ ᱫᱚ ᱛᱟᱵᱮᱨ ᱠᱟᱛᱮ ᱜᱤᱛᱤᱡ ᱢᱮ᱾" ᱛᱟᱵᱮᱨ ᱠᱟᱛᱮ ᱜᱤᱛᱤᱡᱟᱭ ᱱᱟᱦᱟᱜ, ᱜᱤᱛᱤᱡᱟᱭ, ᱴᱟᱭᱤᱢ ᱦᱩᱭ ᱞᱮᱜᱮ᱾ ᱩᱱᱤ ᱧᱮᱞ ᱢᱮ ᱛᱤᱱᱟᱹᱜ ᱢᱚᱡᱟ ᱦᱟᱱᱮ ᱛᱮ᱾ 3 ᱪᱟᱸᱫᱚ ᱛᱮᱜᱮ ᱟᱢ ᱛᱟᱵᱮᱨ ᱦᱚᱪᱚ ᱠᱮᱫᱮᱭᱟ᱾ ᱦᱮᱸ? ᱪᱮᱫ ᱤᱭᱟᱹ? ᱧᱮᱞ ᱛᱟᱵᱚᱱ ᱯᱮ᱾ ᱱᱚᱝᱠᱟ ᱜᱮ, ᱚᱱᱟ ᱠᱷᱟᱹᱛᱤᱨ ᱛᱮ ᱟᱭᱳ ᱛᱟᱠᱚ ᱵᱟᱵᱟ ᱵᱷᱚᱨᱥᱟ ᱨᱮ ᱵᱟᱠᱚ ᱵᱟᱹᱜᱤ ᱦᱚᱴᱚ ᱠᱚᱣᱟ ᱠᱚ ᱜᱤᱫᱽᱨᱟᱹ ᱠᱚ᱾ ᱧᱮᱞ ᱢᱮ ᱛᱤᱱᱟᱹᱜ ᱨᱟᱹᱥᱠᱟᱹᱜ ᱠᱟᱱᱟ᱾ ᱱᱩᱭ ᱛᱟᱣ ᱵᱤᱴᱤ ᱠᱟᱱᱟᱭ, ᱡᱩᱫᱤ ᱵᱟᱹᱵᱩ ᱦᱩᱭ ᱠᱚᱜᱼᱟᱭ, ᱱᱤᱛ ᱛᱮ ᱢᱟᱱᱮ ᱯᱷᱩᱴᱵᱚᱞ ᱠᱚ ᱪᱮᱫ ᱦᱚᱪᱚ ᱠᱮᱭᱟ ᱦᱩᱱᱟᱹᱝ᱾ ᱱᱟ? ᱧᱮᱞ ᱢᱮ ᱞᱟᱸᱫᱟᱭ᱾ ᱚ, ᱛᱚ ᱱᱚᱜᱼᱚᱭ ᱱᱩᱠᱤᱱ ᱱᱚᱰᱮ ᱫᱩᱲᱩᱵ ᱟᱠᱟᱱᱟ ᱠᱤᱱ, ᱟᱨ ᱱᱚᱜᱼᱚᱭ ᱱᱚᱰᱮ ᱠᱮᱠ ᱢᱮᱱᱟᱜᱼᱟ᱾ ᱠᱮᱠ ᱜᱮ ᱵᱟᱹᱞᱤᱧ ᱜᱮᱫ ᱟᱠᱟᱫᱼᱟ ᱟᱹᱞᱤᱧ ᱮᱱᱟᱝ ᱠᱷᱚᱱ᱾ ᱦᱳᱭ, ᱯᱩᱨᱟᱹ ᱵᱮᱥᱛᱚ ᱨᱮᱜᱮ ᱛᱟᱦᱮᱸ ᱞᱮᱱᱟᱞᱤᱧ᱾ ᱱᱟ? ᱪᱚᱞᱚ ᱵᱤᱴᱤ ᱦᱮᱢᱮ ᱢᱮ, ᱤᱧ ᱠᱮᱠ ᱨᱮᱱᱟᱜ ᱩᱰᱩᱠᱮᱫ ᱤᱧ᱾ ᱟᱪᱪᱷᱟ᱾ ᱥᱮ ᱚᱱᱠᱟ ᱜᱮ ᱜᱤᱛᱤᱡ ᱠᱟᱭᱟ? ᱵᱟᱝᱟ, ᱵᱟᱝᱟ, ᱵᱟᱝᱟ᱾ ᱢᱟᱱᱮ ᱤᱧ ᱡᱩᱫᱤ ᱥᱟᱵ ᱜᱮᱭᱟᱹᱧ᱾ ᱧᱮᱞ ᱢᱮ ᱪᱮᱫ ᱞᱮᱠᱟ ᱛᱷᱤᱨ ᱟᱠᱟᱱᱟ᱾ ᱚᱱᱟ ᱢᱟ ᱵᱟᱰᱟᱭ ᱜᱮ᱾ ᱟᱨ ᱤᱧ ᱡᱚᱠᱷᱚᱱ ᱥᱟᱵ ᱜᱮᱭᱟᱹᱧ, ᱛᱚᱠᱷᱚᱱ ᱟᱢ ᱡᱚᱠᱷᱚᱱ ᱢᱮᱛᱟᱹᱧᱟᱢ᱾ ᱟᱢ ᱫᱚ ᱪᱮᱫ ᱠᱟ ᱪᱚ ᱦᱚᱴᱚᱜ ᱢᱚᱴᱚᱜ ᱚᱱᱠᱟ ᱦᱚᱪᱚᱭᱮᱭᱟ᱾ ᱟᱨ ᱟᱢ ᱡᱩᱫᱤ ᱛᱚ ᱠᱚᱲᱟ ᱦᱚᱪᱚ ᱠᱮᱫᱮ ᱫᱚ? ᱤᱧ ᱥᱤᱫᱷᱟᱹ ᱯᱩᱨᱟᱹ ᱦᱚᱴᱚᱜ ᱛᱮ ᱠᱮᱴᱮᱡ ᱠᱟᱛᱮ ᱥᱟᱵ ᱟᱠᱟᱫ ᱫᱚᱧ᱾ ᱩᱱᱤ ᱞᱟᱹᱭᱟ, "ᱪᱮᱫ ᱪᱤᱠᱟᱹᱧ ᱠᱟᱱᱟ ᱠᱤ ᱱᱩᱠᱤᱱ, ᱡᱟᱹᱯᱤᱫ ᱫᱚ ᱵᱟᱹᱠᱤᱱ ᱡᱟᱹᱯᱤᱫ ᱦᱚᱪᱚᱧ ᱠᱟᱱᱟ ᱠᱤᱱ?" ᱨᱟᱹᱜᱤ ᱨᱟᱹᱜᱤ ᱠᱚᱭᱚᱜ ᱠᱟᱱ ᱱᱤᱛᱚᱜ ᱫᱚ, ᱦᱮᱸ? ᱪᱤᱠᱟᱹ ᱨᱟᱹᱜᱤ ᱠᱚᱭᱚᱜ ᱠᱟᱱ? ᱵᱟᱝ ᱡᱟᱹᱯᱤᱫ ᱦᱚᱪᱚᱭᱮᱫ ᱞᱤᱧᱟ? ᱱᱤᱛᱚᱜ ᱫᱚ ᱵᱟᱝ ᱡᱟᱹᱯᱤᱫ ᱦᱚᱪᱚ ᱢᱮᱭᱟ ᱞᱤᱧ, ᱱᱤᱛᱚᱜ ᱠᱮᱠ ᱜᱮᱫᱟᱞᱤᱧ, ᱟᱢ ᱡᱚᱢᱟᱢ, ᱛᱟᱨᱯᱚᱨ ᱡᱟᱹᱯᱤᱫᱟᱢ᱾ ᱟᱢ ᱡᱚᱠᱷᱚᱱ ᱡᱟᱹᱯᱤᱫ ᱵᱟᱝ ᱦᱚᱪᱚᱭᱮᱫ ᱞᱤᱧᱟᱢ, ᱛᱚᱠᱷᱚᱱ ᱪᱤᱠᱟᱹ ᱠᱚᱭᱚᱜ ᱠᱟᱱ? ᱞᱟᱦᱟ ᱫᱤᱱ ᱨᱮ ᱡᱟᱦᱟᱸ ᱟᱡ ᱮ ᱡᱟ ᱦᱟᱨᱠᱮᱛ ᱟᱠᱟᱫᱮᱭᱟᱭ, ᱟᱹᱞᱤᱧ ᱢᱟ ᱵᱟᱨ ᱦᱚᱲ ᱛᱮ ᱡᱟᱹᱯᱤᱫ ᱟᱠᱟᱫ ᱞᱤᱧ 10ᱴᱟ ᱫᱷᱟᱹᱵᱤᱡ᱾ ᱦᱳᱭ, ᱱᱩᱠᱤᱱ ᱫᱚ 6ᱴᱟ ᱠᱷᱚᱱ 10ᱴᱟ ᱫᱷᱟᱹᱵᱤᱡ ᱡᱟᱹᱯᱤᱫ ᱟᱠᱟᱫ ᱠᱤᱱ, ᱟᱨ ᱤᱧ ᱡᱚᱠᱷᱚᱱ ᱡᱟᱹᱯᱤᱫᱟᱹᱧ, ᱚᱱᱟ ᱚᱠᱛᱚ ᱨᱮ ᱵᱟᱱᱟ ᱦᱚᱲ ᱰᱤᱥᱴᱟᱵ ᱪᱷᱩᱴᱟᱹᱣ ᱠᱟᱱᱟ᱾ ᱪᱚᱞᱚ, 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 ᱟᱨ ᱞᱚᱜᱚᱱ ᱞᱚᱜᱚᱱ ᱥᱮᱴ ᱟᱯ ᱛᱟᱞᱟᱝ ᱢᱮ᱾ ᱟᱨ ᱤᱧ ᱧᱮᱞ ᱛᱟᱵᱚᱱ ᱯᱮ᱾ ᱟᱨ ᱱᱩᱭ ᱠᱟᱹᱴᱤᱡ ᱪᱩᱞᱩᱝ ᱧᱮᱞᱮ ᱛᱟᱵᱚᱱ ᱯᱮ᱾ ᱮᱱᱤᱵᱷᱟᱨᱥᱟᱨᱤ ᱵᱚᱞᱮ ᱠᱟᱛᱷᱟ, ᱠᱟᱹᱴᱤᱡ ᱪᱩᱞᱩᱝ ᱛᱚ ᱜᱮᱴᱟᱯ ᱦᱚᱸ ᱛᱚ ᱫᱚᱨᱠᱟᱨ᱾ ᱛᱚ ᱧᱩᱛ ᱮᱱᱟ ᱵᱟᱝ? ᱠᱚᱢᱮᱱᱴ ᱨᱮ ᱞᱟᱹᱭ ᱛᱟᱵᱚᱱ ᱯᱮ᱾ ᱚᱯᱥᱚᱨᱟ, ᱥᱩᱱᱫᱨᱤ᱾ ᱥᱟᱹᱲᱤ ᱦᱚᱨᱚᱜ ᱞᱮᱠᱷᱟᱱ ᱟᱹᱰᱤ ᱪᱚᱨᱚᱠ ᱜᱮ ᱧᱮᱞᱚᱜ ᱜᱮᱭᱟ ᱥᱮ? ᱟᱨ ᱛᱮᱦᱮᱧ ᱥᱯᱮᱥᱟᱞ ᱰᱮ, ᱵᱟᱝ ᱦᱚᱨᱚᱜ ᱟᱹᱧ ᱠᱤ? ᱛᱚ ᱚᱱᱟ ᱠᱷᱟᱹᱛᱤᱨ ᱛᱮ ᱦᱚᱨᱚᱜ ᱟᱹᱧ᱾ ᱱᱤᱛᱚᱜ ᱱᱚᱜᱼᱚᱭ ᱩᱰᱩᱠᱮᱜ ᱟᱹᱧ᱾ ᱴᱮᱱ ᱴᱮᱱᱟ᱾ ᱟᱫᱚ ᱵᱟᱹᱪᱩ᱾ ᱟᱹᱰᱤ ᱠᱤᱭᱩᱴ᱾ ᱠᱮᱠ ᱡᱚᱢᱟᱢ? ᱠᱮᱠ? ᱠᱮᱠ ᱡᱚᱢᱟᱢ? ᱩᱱᱤ ᱞᱟᱹᱭᱟ, ᱞᱟᱹᱭᱟ, ᱦᱩ ᱠᱟᱛᱮ ᱦᱟᱛ ᱛᱮ ᱢᱩᱭ ᱮ᱾ ᱢᱟᱱᱮ, ᱵᱤᱴᱤ ᱫᱚ ᱡᱷᱚᱛᱚ ᱠᱟᱛᱷᱟ ᱜᱮ ᱵᱩᱡᱷᱟᱹᱣ ᱫᱟᱲᱮᱭᱟᱜ ᱜᱮᱭᱟ ᱱᱟ? 5 ᱥᱮᱨᱢᱟ᱾ 5 ᱥᱮᱨᱢᱟ᱾ ᱵᱩᱡᱷᱟᱹᱣ᱾ ᱵᱟᱯ ᱨᱮ, 5 ᱥᱮᱨᱢᱟ ᱮᱱ ᱛᱟᱞᱟᱝ᱾ ᱤᱧ ᱦᱚᱸ ᱵᱟᱝ ᱵᱩᱡᱷᱟᱹᱜ ᱠᱟᱱᱟ, ᱢᱟᱱᱮ 2-3 ᱥᱮᱨᱢᱟ ᱦᱚᱸ ᱵᱟᱝ ᱦᱩᱭ ᱠᱟᱱᱟ ᱵᱟᱯᱞᱟ ᱦᱩᱭ ᱠᱟᱱᱟ ᱱᱟ? ᱪᱚᱞᱚ, ᱟᱢ ᱜᱮ ᱡᱩᱞ ᱦᱩᱭᱩᱜ ᱛᱟᱢᱟ᱾ ᱟᱨ ᱵᱤᱴᱤ ᱢᱮᱱᱟ ᱛᱟᱦᱮᱱᱟ ᱛᱚ, ᱚᱱᱟ ᱠᱷᱟᱹᱛᱤᱨ ᱪᱚᱪᱪᱚᱲᱤ ᱵᱟᱞᱟ ᱫᱚ ᱵᱟᱹᱞᱤᱧ ᱟᱹᱜᱩ ᱠᱟᱜ ᱞᱤᱧ᱾ ᱦᱳᱭ᱾ ᱪᱚᱪᱪᱚᱲᱤ ᱵᱟᱞᱟ ᱟᱹᱜᱩ ᱞᱮᱠᱷᱟᱱ ᱫᱚ ᱚᱱᱟ ᱛᱤᱨᱮ ᱛᱤᱨᱮ ᱯᱚᱥᱟ ᱦᱚᱸ ᱯᱚᱥᱟᱜᱚᱜ ᱜᱮᱭᱟ, ᱵᱚᱛᱚᱨ ᱵᱩᱡᱷᱟᱹᱜ ᱠᱟᱱᱟ᱾ ᱚᱵᱵᱷᱟᱥ ᱵᱟᱹᱱᱩᱜ ᱛᱟᱭᱟ, ᱵᱩᱡᱷᱟᱹᱣ ᱫᱟᱲᱮᱭᱟᱜ ᱠᱟᱱᱟ ᱯᱮ᱾ ᱯᱩᱸᱜᱤ ᱠᱚ ᱵᱟᱭ ᱧᱩᱭ ᱜᱮᱭᱟᱭ, ᱛᱚ ᱫᱤᱥᱞᱟᱭ ᱦᱚᱸ ᱵᱟᱭ ᱡᱩᱞ ᱵᱟᱲᱟᱭᱟ᱾ ᱦᱳᱭ, ᱯᱩᱸᱜᱤ᱾ ᱦᱟᱹᱱᱤ᱾ ᱚᱠᱟᱭᱮᱱᱟ ᱚᱱᱟᱴᱟᱜ? ᱳᱭ᱾ ᱛᱚ, ᱪᱚᱞᱚ᱾ ᱱᱚᱣᱟ ᱜᱮ ᱟᱯᱮ ᱚᱠᱚᱭ ᱠᱚᱯᱮ ᱟᱹᱞᱤᱧᱟᱜ ᱨᱮᱜᱩᱞᱟᱨ ᱵᱞᱚᱜ ᱧᱮᱞ ᱜᱮᱭᱟ ᱯᱮ, ᱛᱚ ᱯᱨᱟᱭ ᱰᱮᱞᱤ ᱵᱞᱚᱜ ᱜᱮ ᱟᱲᱟᱜ ᱜᱮᱭᱟᱞᱤᱧ᱾ ᱟᱥᱟᱭᱟᱹᱧ ᱱᱚᱣᱟ ᱵᱷᱤᱰᱤᱭᱳ ᱠᱩᱥᱤᱭᱟᱜ ᱠᱟᱱᱟ ᱯᱮ, ᱱᱚᱝᱠᱟ ᱜᱮ ᱰᱮᱞᱤ ᱵᱞᱚᱜ ᱛᱟᱦᱮᱱ ᱜᱮ ᱛᱟᱹᱞᱤᱧᱟ᱾ ᱟᱨ ᱢᱤᱫᱴᱤᱡ ᱥᱮᱨᱢᱟ ᱱᱚᱝᱠᱟ ᱜᱮ ᱦᱟᱹᱥᱤ ᱨᱟᱹᱥᱠᱟᱹ ᱛᱮ ᱠᱟᱴᱟ ᱟᱠᱟᱫ ᱞᱤᱧ᱾ ᱫᱩᱠ ᱫᱚ ᱟᱞᱚᱯᱮ ᱧᱮᱞᱟ, ᱟᱹᱰᱤ ᱜᱟᱱ ᱫᱩᱠ ᱫᱚ ᱱᱩᱭᱟᱜ ᱦᱚᱸ ᱢᱮᱱᱟᱜᱼᱟ, ᱤᱧᱟᱹᱜ ᱦᱚᱸ ᱢᱮᱱᱟᱜᱼᱟ, ᱵᱟᱨ ᱦᱚᱲᱟᱜ ᱜᱮ ᱢᱮᱱᱟᱜ ᱛᱟᱹᱞᱤᱧᱟ᱾ ᱫᱩᱠ ᱫᱚ ᱡᱷᱚᱛᱚ ᱚᱲᱟᱜ ᱨᱮᱜᱮ ᱛᱟᱦᱮᱱ ᱜᱮᱭᱟ, ᱥᱩᱠ ᱦᱚᱸ ᱛᱟᱦᱮᱱ ᱜᱮᱭᱟ᱾ ᱛᱚᱵᱮ ᱱᱚᱝᱠᱟ ᱜᱮ ᱛᱟᱦᱮᱸ ᱞᱮᱱ ᱛᱟᱹᱞᱤᱧᱟ᱾ 1, 2, 3, 5. ᱥᱟᱹᱜᱩᱱ ᱵᱟᱯᱞᱟ ᱢᱟᱦᱟ᱾ Same to you. ᱞᱟᱹᱭ ᱢᱮ᱾ ᱥᱟᱹᱜᱩᱱ ᱵᱟᱯᱞᱟ ᱢᱟᱦᱟ ᱯᱟᱯᱟ, ᱥᱟᱹᱜᱩᱱ ᱮᱱᱤᱵᱷᱟᱨᱥᱟᱨᱤ᱾ ᱟᱨ ᱨᱟᱹᱥᱠᱟᱹ ᱨᱟᱹᱥᱠᱟᱹ᱾ ᱮᱭ ᱛᱚ ᱦᱩᱭᱱᱟ᱾ ᱤᱧᱟᱹᱜ ᱯᱟᱦᱴᱟ ᱠᱷᱚᱱ ᱫᱚ᱾ ᱤᱧ ᱢᱟ ᱵᱤᱴᱤ ᱥᱟᱵ ᱟᱠᱟᱫᱤᱧ ᱥᱮ᱾ ᱱᱚᱝᱠᱟ ᱜᱮ ᱛᱟᱦᱮᱸ ᱞᱮᱱᱟ ᱟᱹᱞᱤᱧᱟᱜ ᱦᱩᱰᱤᱧ ᱥᱟ ᱰᱮ ᱛᱮᱦᱮᱧ ᱢᱟᱱᱟᱣ ᱠᱮᱜᱼᱟ ᱞᱤᱧ᱾ ᱦᱳᱭ᱾ ᱦᱩᱰᱤᱧ ᱥᱟ ᱯᱟᱨᱴᱤ᱾ ᱟᱹᱞᱤᱧ ᱟᱹᱞᱤᱧ ᱛᱮᱜᱮ ᱯᱟᱨᱴᱤ ᱡᱚᱝᱟᱭᱮᱱᱟᱞᱤᱧ᱾ ᱟᱨ ᱚᱱᱠᱟ ᱛᱤᱥ ᱦᱚᱸ ᱟᱯᱮ ᱥᱟᱞᱟᱜ ᱦᱚᱸ ᱵᱟᱹᱞᱤᱧ ᱥᱮᱭᱟᱨ ᱟᱠᱟᱫ ᱞᱤᱧ᱾ ᱛᱚ ᱟᱥᱟᱭᱟᱹᱧ ᱱᱟᱦᱟᱜ ᱵᱟᱹᱭ ᱵᱟᱹᱭ ᱛᱮ ᱱᱟᱦᱟᱜ, ᱪᱮᱫ ᱞᱟᱹᱭᱟ ᱠᱚ, ᱮᱠᱥᱯᱞᱳᱨ ᱤᱫᱤᱭᱟᱵᱚᱱ ᱱᱟᱦᱟᱜ᱾ ᱟᱨ ᱚᱠᱚᱭ ᱠᱚᱯᱮ ᱫᱮᱠᱷᱟᱜ ᱜᱮᱭᱟ ᱯᱮ, ᱡᱮᱦᱳᱠ ᱚᱱᱠᱟ ᱜᱮ ᱟᱯᱮ ᱠᱚᱣᱟᱜ ᱥᱚᱨᱮᱥ ᱫᱩᱞᱟᱹᱲ ᱮᱢ ᱤᱫᱤ ᱛᱟᱵᱚᱱ ᱯᱮ᱾ ᱟᱨ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ᱾ ᱟᱥᱟᱭᱟᱹᱧ ᱱᱟᱦᱟᱜ ᱵᱷᱤᱰᱤᱭᱳ ᱠᱩᱥᱤᱭᱟᱜᱼᱟ ᱯᱮ᱾ ᱟᱨ ᱦᱩᱰᱤᱧ ᱥᱟ ᱢᱤᱫᱴᱤᱡ ᱵᱞᱚᱜ ᱛᱟᱦᱮᱸ ᱞᱮᱱ ᱛᱟᱹᱞᱤᱧᱟ, ᱮᱱᱤᱵᱷᱟᱨᱥᱟᱨᱤ ᱵᱞᱚᱜ ᱛᱟᱦᱮᱸ ᱞᱮᱱ ᱛᱟᱹᱞᱤᱧᱟ᱾ ᱟᱥᱟᱭᱟᱹᱧ ᱱᱟᱦᱟᱜ ᱵᱷᱤᱰᱤᱭᱳ ᱠᱩᱥᱤᱭᱟᱜᱼᱟ ᱯᱮ᱾ ᱟᱨ ᱚᱠᱚᱭ ᱠᱚᱯᱮ ᱱᱟᱣᱟ ᱦᱮᱡ ᱟᱠᱟᱱᱟ, ᱱᱚᱝᱠᱟ ᱜᱮ ᱥᱟᱵᱥᱠᱨᱟᱭᱤᱵ ᱦᱚᱴᱚ ᱠᱟᱜ ᱯᱮ, ᱛᱟᱠᱤ ᱱᱟᱣᱟ ᱵᱷᱤᱰᱤᱭᱳ ᱧᱮᱞ ᱫᱟᱲᱮᱭᱟᱜᱼᱟ ᱯᱮ, ᱚᱠᱟ ᱚᱠᱟ ᱟᱹᱞᱤᱧᱟᱜ ᱰᱮᱞᱤ ᱞᱟᱭᱤᱯᱷ ᱧᱮᱞ ᱫᱟᱲᱮᱭᱟᱜᱼᱟ ᱯᱮ᱾ ᱟᱨ ᱵᱤᱴᱤ ᱦᱚᱸ ᱡᱟᱹᱯᱤᱫ ᱥᱟᱱᱟ ᱠᱮᱫᱮᱭᱟ, ᱧᱮᱞ ᱛᱟᱵᱚᱱ ᱯᱮ, ᱦᱳᱭ᱾ ᱩᱱᱤ ᱠᱟᱹᱴᱤᱡ ᱪᱩᱞᱩᱝ ᱠᱚᱭᱚᱜ ᱞᱮᱭᱟ, ᱛᱤᱨᱮ ᱢᱟᱢᱟ ᱛᱤᱠᱤᱱᱟᱜ ᱠᱮᱠ ᱜᱮᱫᱚᱜᱼᱟ, ᱛᱟᱨᱯᱚᱨᱮᱧ ᱡᱟᱹᱯᱤᱫᱟᱹᱧ᱾ ᱨᱟᱹᱜᱤ ᱨᱟᱹᱜᱤ ᱪᱟᱵᱟᱜ ᱠᱟᱱᱟᱭ᱾ ᱡᱟᱹᱯᱤᱫ ᱦᱩᱭ ᱠᱮᱭᱟ᱾ ᱛᱚ ᱪᱚᱞᱚ, ᱫᱮᱠᱷᱟ ᱵᱚᱱ ᱟᱵᱟᱨ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ᱾ ᱵᱟᱭ ᱵᱟᱭ᱾